ᱛᱮᱦᱮᱧ ᱤᱧᱟᱹᱜ ᱵᱨᱮᱥᱞᱮᱴ ᱧᱮᱞ ᱧᱚᱜ ᱯᱮ, ᱛᱤᱱᱟᱹᱜ ᱢᱚᱡᱽ ᱧᱮᱞᱚᱜ ᱠᱟᱱᱟ, ᱦᱮᱸ ᱥᱮ? ᱦᱮᱸ, ᱛᱮᱦᱮᱧ ᱫᱚ ᱠᱟᱹᱴᱤᱡ ᱟᱨ ᱯᱟᱜᱽᱨᱟ ᱠᱚᱧ ᱦᱚᱨᱚᱜ ᱧᱚᱜ ᱟᱠᱟᱫ ᱛᱟᱵᱚᱱᱟ᱾ ᱪᱮᱫ ᱞᱮᱠᱟ ᱧᱮᱧᱮᱞ ᱠᱟᱱᱟ? ᱟᱪᱪᱷᱟ, ᱴᱷᱤᱠ ᱜᱮᱭᱟ, ᱥᱩᱯᱟᱨ, ᱥᱩᱯᱟᱨ, ᱟᱹᱰᱤ ᱪᱮᱦᱨᱟ ᱠᱚ ᱧᱮᱞᱚᱜ ᱠᱟᱱᱟ, ᱪᱮᱫ ᱪᱮᱫ ᱠᱚ ᱧᱮᱞᱚᱜ ᱠᱟᱱᱟ᱾ ᱟᱹᱰᱤ ᱞᱚᱵᱷ ᱭᱩ᱾ ᱡᱚᱦᱟᱨᱟᱜ ᱯᱮ, ᱦᱮᱸ ᱥᱮ ᱵᱟᱝᱟ? ᱟᱨᱤᱧ ᱦᱤᱲᱤᱧ ᱠᱮᱫ ᱫᱚ᱾ ᱥᱟᱱᱟᱢ ᱠᱚᱜᱮ ᱡᱚᱦᱟᱨ᱾ ᱛᱮᱦᱮᱧ ᱟᱨ ᱢᱤᱫᱴᱟᱝ ᱱᱟᱣᱟ ᱵᱷᱤᱰᱤᱭᱳ ᱨᱤᱧ ᱥᱟᱹᱜᱩᱱ ᱫᱟᱨᱟᱢᱮᱫ ᱯᱮᱭᱟ᱾ ᱟᱨ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱤᱧ ᱫᱚ ᱯᱩᱨᱟᱹ ᱢᱚᱡᱽ ᱨᱮᱜᱮ ᱢᱮᱱᱟᱜ ᱟᱠᱟᱫᱤᱧᱟ᱾ ᱟᱨ ᱟᱥᱚᱜ ᱠᱟᱹᱱᱟᱹᱧ ᱟᱯᱮ ᱥᱟᱱᱟᱢ ᱦᱚᱲ ᱠᱚ ᱱᱟᱯᱟᱭ ᱨᱮᱜᱮ ᱯᱮ ᱛᱟᱦᱮᱸ ᱠᱚᱜᱼᱟ᱾ ᱛᱟᱠᱞᱤᱯ ᱛᱟᱦᱮᱱ ᱠᱷᱟᱱ ᱡᱤᱭᱚᱱ ᱨᱮ, ᱵᱷᱟᱹᱵᱤ ᱢᱮ ᱤᱧᱟᱹᱜ ᱡᱤᱭᱚᱱ ᱨᱮ ᱥᱩᱢᱩᱝ ᱫᱚ ᱵᱟᱝ᱾ ᱛᱟᱠᱞᱤᱯ ᱛᱟᱦᱮᱱ ᱠᱷᱟᱱ ᱡᱤᱭᱚᱱ ᱨᱮ, ᱵᱷᱟᱹᱵᱤ ᱢᱮ ᱤᱧᱟᱹᱜ ᱡᱤᱭᱚᱱ ᱨᱮ ᱥᱩᱢᱩᱝ ᱫᱚ ᱵᱟᱝ᱾ ᱡᱤᱭᱚᱱ ᱨᱮ ᱛᱟᱲᱟᱢ ᱥᱚᱢᱚᱭ ᱛᱚᱦᱚᱫᱚᱜ ᱟᱢ, ᱵᱷᱤᱸᱫᱟᱹᱲᱚᱜ ᱟᱢ, ᱯᱩᱱᱤ ᱵᱮᱨᱮᱫ ᱠᱟᱛᱮᱫ ᱟᱨᱦᱚᱸᱢ ᱛᱟᱲᱟᱢᱟ᱾ ᱟᱵᱚ ᱥᱟᱱᱟᱢ ᱦᱚᱲ ᱠᱚᱜᱮ, ᱢᱤᱫ ᱦᱚᱲ ᱥᱩᱢᱩᱝ ᱫᱚ ᱵᱟᱝᱟ᱾ ᱛᱚ ᱜᱟᱛᱮ ᱠᱚ, ᱱᱚᱝᱠᱟᱱᱟᱜ ᱠᱟᱛᱷᱟ ᱠᱚᱫᱚ ᱵᱟᱨ ᱯᱮ ᱦᱚᱲ ᱛᱟᱞᱟᱨᱮ ᱨᱚᱯᱚᱲ ᱵᱟᱲᱟ ᱟᱹᱰᱤ ᱢᱚᱡᱽ ᱵᱩᱡᱷᱟᱹᱜᱼᱟ᱾ ᱟᱨ ᱱᱚᱣᱟ ᱦᱚᱸ ᱥᱟᱹᱨᱤ ᱠᱟᱛᱷᱟ ᱠᱟᱱ ᱜᱮᱭᱟ, ᱤᱧ ᱚᱠᱟᱧ ᱯᱚᱥᱚᱸᱫᱟᱜᱼᱟ, ᱦᱩᱭᱛᱚ ᱚᱱᱟ ᱟᱨ ᱢᱤᱫ ᱦᱚᱲ ᱵᱟᱭ ᱯᱚᱥᱚᱸᱫᱟᱜᱼᱟ, ᱟᱨ ᱟᱡ ᱚᱠᱟᱭ ᱯᱚᱥᱚᱸᱫᱟᱜᱼᱟ, ᱦᱩᱭᱛᱚ ᱤᱧ ᱵᱟᱹᱧ ᱯᱚᱥᱚᱸᱫᱟᱜᱼᱟ᱾ ᱛᱚ ᱯᱚᱥᱚᱸᱫ ᱫᱚ ᱟᱯᱱᱟ ᱟᱹᱯᱱᱤ ᱜᱮ ᱛᱟᱵᱚᱱᱟ, ᱪᱮ ᱵᱟᱝᱟ? ᱦᱳᱭ, ᱢᱟᱱᱮ ᱱᱚᱝᱠᱟᱱᱟᱜ ᱠᱟᱛᱷᱟ ᱠᱚ ᱨᱚᱯᱚᱲ ᱵᱟᱲᱟ ᱞᱟᱹᱜᱤᱫ, ᱢᱟᱱᱮ ᱱᱤᱡᱮ ᱠᱚᱢᱟ ᱵᱟᱢ ᱨᱚᱯᱚᱲᱟ ᱥᱮ, ᱟᱨ ᱢᱤᱫ ᱦᱚᱲ ᱥᱟᱞᱟᱜ ᱨᱚᱯᱚᱲ ᱜᱮ ᱱᱟᱯᱟᱭ ᱵᱩᱡᱷᱟᱹᱜᱼᱟ᱾ ᱛᱚ ᱢᱚᱱᱮ ᱠᱚᱨᱮ ᱤᱧ ᱜᱮ ᱱᱚᱣᱟ ᱠᱟᱛᱷᱟ ᱟᱨ ᱢᱤᱫ ᱦᱚᱲ ᱥᱟᱞᱟᱜ ᱤᱧ ᱨᱚᱯᱚᱲᱟ, ᱩᱱᱤ ᱦᱚᱲ ᱟᱡ ᱴᱟᱭᱤᱢ ᱠᱚ ᱵᱟᱝ ᱛᱟᱦᱮᱸ ᱠᱚᱜ ᱛᱟᱭᱟ, ᱡᱩᱫᱤ ᱚᱱᱟ ᱴᱟᱭᱤᱢ ᱨᱮ ᱟᱡ ᱡᱟᱦᱟᱱᱟᱜ ᱠᱚᱭ ᱠᱟᱹᱢᱤᱭᱟ, ᱮᱱᱠᱷᱟᱱ ᱵᱟᱝ ᱦᱩᱭ ᱫᱟᱲᱮᱭᱟᱜᱼᱟ᱾ ᱚᱱᱟ ᱠᱷᱟᱹᱛᱤᱨ ᱛᱮ ᱤᱧ ᱜᱚᱴᱟ ᱞᱮᱠᱮᱜᱼᱤᱧ, ᱵᱟᱝᱟ, ᱱᱚᱣᱟ ᱠᱟᱛᱷᱟ ᱠᱚᱫᱚ ᱠᱟᱹᱴᱤᱡ ᱟᱯᱮᱧ ᱥᱮᱭᱟᱨ ᱧᱚᱜ ᱟᱯᱮᱭᱟ᱾ ᱛᱚ ᱟᱨ ᱟᱹᱛᱩ ᱫᱤᱥᱚᱢ ᱨᱮᱢᱟ ᱵᱟᱲᱟᱭ ᱜᱮᱭᱟ ᱯᱮ, ᱠᱟᱹᱢᱤ ᱵᱤᱡᱤ ᱯᱟᱨᱥᱚᱱ ᱠᱟᱱᱟ ᱵᱚᱱ ᱥᱟᱱᱟᱢ ᱦᱚᱲ ᱠᱚᱜᱮ, ᱴᱟᱭᱤᱢ ᱵᱟᱝ ᱛᱟᱦᱮᱸ ᱠᱚᱜᱼᱟ, ᱡᱮ ᱡᱟᱦᱟᱨ ᱱᱤᱡᱮᱨ ᱠᱟᱹᱢᱤ ᱨᱮᱜᱮ ᱵᱚᱱ ᱵᱮᱥᱛᱚ ᱵᱚᱱ ᱛᱟᱦᱮᱸ ᱠᱚᱜᱼᱟ᱾ ᱚᱱᱠᱟ ᱞᱮᱠᱟ ᱠᱷᱟᱹᱛᱤᱨ ᱛᱮᱜᱮ ᱤᱧ ᱫᱚ ᱟᱯᱮ ᱠᱚᱧ ᱩᱭᱦᱟᱹᱨ ᱜᱚᱫ ᱠᱮᱫ ᱯᱮᱭᱟ᱾ ᱚᱱᱟ ᱠᱷᱟᱹᱛᱤᱨ ᱛᱮ ᱟᱫᱚᱧ ᱢᱮᱱᱟ, ᱵᱟᱝᱟ ᱵᱷᱟᱹᱭ, ᱤᱧ ᱨᱮᱱ ᱯᱷᱮᱢᱮᱞᱤ ᱢᱮᱱᱟᱜ ᱠᱚᱣᱟ, ᱩᱱᱟᱹᱜ ᱥᱟᱸᱜᱮ ᱯᱷᱮᱢᱮᱞᱤ ᱢᱮᱱᱟᱜ ᱠᱚᱣᱟ, ᱩᱱᱠᱩ ᱥᱟᱞᱟᱜ ᱤᱧ ᱥᱮᱭᱟᱨᱟᱹᱧ, ᱪᱮᱫ ᱪᱤᱱᱛᱟ ᱜᱮ ᱵᱟᱝᱟ᱾ ᱚᱱᱟ ᱠᱷᱟᱹᱛᱤᱨ ᱤᱧ ᱥᱮᱭᱟᱨ ᱧᱚᱜ ᱠᱮᱜᱼᱟ᱾ ᱚᱱᱩᱯᱚᱢᱟ ᱢᱟᱨᱰᱤ ᱟᱹᱠᱤᱱᱟᱜ ᱵᱞᱚᱜ ᱤᱧ ᱧᱮᱞᱮᱜᱼᱟ ᱦᱚᱞᱟ ᱠᱷᱚᱡᱟᱜ, ᱦᱚᱸ, ᱦᱚᱞᱟ ᱠᱷᱚᱡᱟᱜ ᱟᱹᱠᱤᱱᱟᱜ ᱵᱞᱚᱜ ᱤᱧ ᱧᱮᱞᱮᱜᱼᱟ᱾ ᱟᱨ ᱟᱹᱠᱤᱱᱟᱜ ᱵᱞᱚᱜ ᱧᱮᱞ ᱠᱟᱛᱮ ᱱᱚᱝᱠᱟ ᱢᱤᱫᱴᱟᱝ ᱤᱧᱟᱹᱜ ᱟᱱᱫᱟᱨ ᱨᱮ ᱮᱴᱟᱜ ᱞᱮᱠᱟᱱ ᱯᱷᱤᱞᱤᱝᱥ ᱦᱤᱡᱩᱜ ᱠᱟᱱᱟ᱾ ᱡᱮᱢᱛᱤ ᱠᱤ ᱟᱵᱚ ᱡᱷᱤᱭᱟᱹ ᱜᱤᱫᱽᱨᱟᱹ, ᱢᱟᱱᱮ ᱠᱩᱲᱤ ᱜᱤᱫᱽᱨᱟᱹ ᱦᱚᱸ ᱟᱹᱰᱤᱜᱟᱱ ᱠᱷᱮᱛᱨᱚ ᱨᱮ ᱟᱹᱰᱤ ᱛᱟᱭᱚᱢ ᱫᱚ ᱵᱟᱹᱱᱩᱜ ᱟᱠᱟᱫ ᱵᱚᱱ ᱜᱮᱭᱟ, ᱠᱚᱲᱟ ᱜᱤᱫᱽᱨᱟᱹ ᱠᱚ ᱥᱟᱞᱟᱜ ᱥᱚᱢᱚᱠᱚᱠᱠᱷᱚ ᱜᱮ᱾ ᱠᱤᱱᱛᱩ ᱵᱟᱝᱟ, ᱵᱟᱝᱟ, ᱟᱨ ᱢᱤᱫᱴᱟᱝ ᱠᱟᱛᱷᱟ ᱱᱚᱰᱮᱧ ᱢᱮᱱ ᱧᱚᱜ ᱠᱟᱜᱼᱟ, ᱟᱨ ᱵᱟᱝᱠᱷᱟᱱ ᱫᱚ ᱱᱟᱦᱟᱜ ᱟᱨᱦᱚᱸ ᱚᱱᱠᱟ ᱜᱮ ᱢᱮᱱᱟᱜ ᱠᱚᱣᱟ ᱟᱵᱚ ᱥᱚᱢᱟᱡᱽ ᱨᱮ ᱦᱚᱲ ᱠᱚ, ᱵᱟᱠᱷᱟᱱ ᱩᱱᱠᱩ ᱱᱟᱦᱟᱜ ᱥᱚᱸᱜᱮ ᱠᱚ ᱠᱩᱥᱪᱮᱱ ᱜᱚᱫᱟ ᱱᱟᱦᱟᱜ᱾ ᱛᱤᱱᱟᱹᱜ ᱜᱟᱱ ᱠᱟᱹᱢᱤ ᱨᱮ, ᱢᱟᱱᱮ ᱛᱤᱱᱟᱹᱜ ᱜᱟᱱ ᱠᱷᱮᱛᱨᱚ ᱨᱮᱫᱚ ᱱᱟᱦᱟᱜ ᱠᱩᱲᱤ ᱫᱚ ᱠᱚᱲᱟ ᱠᱟᱹᱢᱤ ᱵᱟᱵᱚᱱ ᱠᱟᱹᱢᱤ ᱫᱟᱲᱮᱭᱟᱜᱼᱟ᱾ ᱢᱤᱫᱴᱟᱝ ᱦᱩᱭᱩᱜ ᱠᱟᱱᱟ, ᱤᱧᱟᱹᱜ ᱵᱟᱲᱟᱭ ᱡᱚᱝ ᱨᱮ, ᱢᱤᱫᱴᱟᱝ ᱦᱩᱭᱩᱜ ᱠᱟᱱᱟ ᱥᱤᱭᱳᱜ, ᱟᱨ ᱢᱤᱫᱴᱟᱝ ᱫᱚ ᱦᱩᱭᱩᱜ ᱠᱟᱱᱟ ᱚᱲᱟᱜ ᱫᱟᱞᱚᱵ᱾ ᱤᱱᱟᱹ ᱠᱟᱹᱢᱤ ᱵᱟᱠᱚ ᱠᱟᱹᱢᱤᱭᱟ᱾ ᱪᱟᱹᱠᱨᱤ ᱱᱚᱠᱨᱤ ᱠᱷᱮᱛᱨᱚ ᱨᱮᱫᱚ ᱠᱚᱲᱟ ᱠᱩᱲᱤ ᱥᱮᱢ ᱜᱮᱭᱟ ᱠᱚ᱾ ᱠᱩᱲᱤ ᱦᱚᱸ ᱯᱟᱭᱞᱚᱴ ᱠᱚ ᱵᱮᱱᱟᱣᱮᱱ ᱜᱮᱭᱟ, ᱠᱚᱲᱟ ᱦᱚᱸ ᱯᱟᱭᱞᱚᱴ ᱠᱚ ᱵᱮᱱᱟᱣᱮᱱ ᱜᱮᱭᱟ᱾ ᱡᱮ ᱟᱹᱠᱤᱱᱟᱜ ᱵᱞᱚᱜ ᱤᱧᱤᱧ ᱧᱮᱞᱮᱜᱼᱟ, ᱟᱹᱰᱤ ᱢᱚᱡᱽ ᱤᱧ ᱵᱩᱡᱷᱟᱹᱣ ᱠᱮᱜᱼᱟ ᱡᱮ ᱤᱧ ᱢᱟᱱᱮ ᱠᱩᱲᱤ ᱦᱚᱯᱚᱱ ᱠᱟᱱᱟᱭ, ᱩᱱᱟᱹᱜ ᱥᱟᱺᱜᱤᱧ ᱟᱯᱷᱨᱤᱠᱟ ᱢᱚᱦᱟᱫᱮᱥ ᱨᱮ ᱢᱮᱱᱟᱜ ᱟᱠᱟᱫ ᱠᱤᱱᱟ᱾ ᱡᱮᱛᱮ ᱦᱚᱲᱟᱜ ᱥᱟᱦᱚᱥ ᱥᱚᱠᱛᱤ ᱦᱚᱸ ᱛᱟᱵᱚᱱ ᱵᱟᱭ ᱥᱚᱢᱟᱱᱟ᱾ ᱛᱚ ᱢᱟᱱᱮ ᱠᱩᱲᱤ ᱦᱚᱯᱚᱱ ᱠᱟᱛᱮ ᱩᱱᱟᱹᱜ ᱥᱟᱺᱜᱤᱧ ᱫᱤᱥᱚᱢ ᱨᱮ ᱢᱮᱱᱟᱜ ᱠᱤᱱᱟ, ᱚᱸᱰᱮ ᱟᱹᱠᱤᱱᱟᱜ ᱦᱚᱲ ᱠᱤᱱ ᱥᱮᱵᱟᱭᱮᱫ ᱠᱚᱣᱟ᱾ ᱟᱨ ᱮᱱᱠᱷᱟᱱ ᱛᱤᱱᱟᱹᱜ ᱢᱟᱱᱮ ᱜᱚᱨᱚᱵᱽ ᱨᱮᱱᱟᱜ ᱠᱟᱛᱷᱟ ᱥᱮ ᱵᱟᱝᱟ? ᱦᱳᱭ, ᱟᱹᱠᱤᱱᱟᱜ ᱵᱷᱤᱰᱤᱭᱳ ᱠᱚ ᱧᱮᱞ ᱠᱟᱛᱮ ᱤᱧ ᱦᱚᱸ ᱠᱟᱹᱴᱤᱡ ᱢᱳᱴᱤᱵᱷᱮᱴ ᱤᱧ ᱧᱟᱢ ᱧᱚᱜᱮᱜᱼᱟ, ᱵᱟᱝᱟ ᱡᱮ ᱟᱵᱚ ᱠᱩᱲᱤ ᱦᱚᱯᱚᱱ ᱦᱚᱸ ᱠᱤᱪᱷᱩ ᱠᱚᱨᱟᱣ ᱫᱟᱲᱮᱭᱟᱜ ᱜᱮᱭᱟᱵᱚᱱ᱾ ᱚᱱᱟ ᱱᱚᱣᱟ ᱢᱟ ᱛᱟᱦᱮᱸ ᱠᱟᱱᱟ ᱟᱯᱮ ᱠᱚ ᱥᱟᱞᱟᱜ ᱥᱟᱹᱨᱤ ᱥᱚᱛᱚ ᱜᱟᱹᱦᱤᱨ ᱩᱭᱦᱟᱹᱨ, ᱢᱚᱱᱮ ᱫᱤᱞ ᱫᱟᱲᱮ, ᱵᱟᱨᱯᱮ ᱯᱚᱫ ᱠᱟᱛᱷᱟ᱾ ᱛᱚ ᱪᱚᱞᱚ ᱱᱤᱛᱚᱜ ᱫᱚ ᱟᱹᱛᱩ ᱫᱤᱥᱚᱢ ᱨᱮᱱᱟᱜ ᱠᱷᱚᱡᱽ ᱠᱷᱚᱵᱚᱨ ᱠᱟᱹᱴᱤᱡ ᱵᱚᱱ ᱧᱮᱞ ᱧᱚᱜᱟ᱾ ᱵᱟᱹᱵᱤᱱ ᱪᱟᱵᱟ ᱟᱠᱟᱫ ᱜᱮᱭᱟ? ᱦᱚᱸ, ᱵᱟᱹᱞᱤᱧ ᱪᱟᱵᱟ ᱟᱠᱟᱫᱼᱟ᱾ ᱟᱨ ᱛᱤᱱᱟᱹᱜ ᱜᱟᱱ ᱢᱮᱱᱟᱜ ᱟᱹᱱᱤᱡ? ᱟᱨ ᱢᱤᱫ ᱢᱟ᱾ ᱟᱨ ᱢᱤᱫ ᱢᱟ? ᱵᱟᱝ, ᱟᱹᱵᱤᱱᱟᱜ ᱠᱷᱚᱵᱚᱨ ᱠᱚ ᱠᱟᱹᱴᱤᱡ ᱞᱟᱹᱭ ᱧᱚᱜ ᱵᱤᱱ ᱥᱮ, ᱪᱟᱥ ᱠᱟᱹᱢᱤ ᱠᱷᱚᱵᱚᱨ᱾ ᱪᱟᱥ ᱠᱟᱹᱢᱤ? ᱦᱳᱭ, ᱡᱳᱨ ᱫᱷᱟᱨᱟ ᱡᱮᱱᱛᱮ ᱟᱸᱡᱚᱢ ᱜᱚᱫ ᱢᱟᱠᱚ ᱱᱚᱰᱮ᱾ ᱛᱮᱦᱮᱧ ᱢᱟ ᱟᱹᱰᱤ ᱥᱚᱠᱛᱚᱭ ᱫᱟᱜ ᱠᱮᱫ ᱫᱚ, ᱥᱤᱛᱩᱝ ᱞᱮ ᱪᱮᱫ ᱞᱮᱠᱟ ᱚᱱᱠᱟ ᱜᱮ ᱫᱟᱜ ᱠᱮᱜᱼᱟ᱾ ᱟᱫᱚ ᱚᱱᱟᱛᱮ ᱛᱮᱦᱮᱧᱟᱜ ᱠᱟᱹᱢᱤ ᱫᱚ ᱵᱟᱹᱞᱤᱧ ᱠᱟᱹᱢᱤ ᱫᱟᱲᱮᱭᱟᱫᱟ᱾ ᱟᱪᱪᱷᱟ, ᱟᱨ ᱛᱤᱱᱟᱹᱜ ᱜᱟᱱ ᱢᱮᱱᱟᱜ ᱟᱹᱱᱤᱡ? ᱟᱨ ᱢᱮᱱᱟᱜ ᱜᱮᱭᱟ ᱟᱨ ᱯᱮ ᱢᱟ ᱜᱟᱱ᱾ ᱰᱷᱮᱨ ᱜᱮ ᱢᱮᱱᱟᱜ ᱟᱹᱱᱤᱡ᱾ ᱢᱟ ᱛᱚᱵᱮ, ᱢᱩᱞᱤᱭᱟᱹ ᱟᱠᱟᱫ ᱠᱚᱣᱟ ᱵᱤᱱ ᱪᱮ? ᱵᱟᱝ, ᱟᱹᱵᱤᱱ ᱥᱩᱢᱩᱝ ᱛᱮᱜᱮ᱾ ᱱᱚᱛᱮᱱᱟᱜ ᱠᱷᱚᱵᱚᱨ ᱠᱟᱹᱴᱤᱡ ᱵᱚᱱ ᱟᱸᱡᱚᱢ ᱧᱚᱜᱟ, ᱪᱮᱫ ᱞᱮᱠᱟ ᱠᱷᱚᱵᱚᱨᱤᱧ ᱠᱟᱞᱮᱠᱥᱚᱱᱮᱫ ᱛᱟᱵᱚᱱᱟ ᱵᱟ, ᱟᱯᱮ ᱠᱚ ᱞᱟᱹᱜᱤᱫ ᱜᱮ ᱜᱟᱛᱮ᱾ ଖବର କଲେକ୍ସନ। କିସ କାମ ଚାଲିଛି? ᱡᱮᱨᱮᱲ ᱠᱚᱨᱩᱪᱤ᱾ ᱮ ᱵᱟᱵᱟ ᱨᱮ, ᱡᱮᱨᱮᱲ ᱱᱚᱝᱠᱟ ᱪᱟᱹᱞᱩ ᱠᱟᱱᱟ ᱵᱟ? ᱦᱳᱭ, ᱡᱮᱨᱮᱲ ᱪᱟᱹᱞᱩ ᱠᱟᱱᱟ, ᱟᱹᱰᱤ ᱱᱚᱝᱠᱟ ᱡᱟᱹᱯᱩᱫ ᱨᱮᱢ ᱡᱮᱨᱮᱲᱮᱜᱼᱟ ᱪᱮᱫ ᱠᱷᱟᱹᱛᱤᱨ? ᱢᱩᱡ ᱠᱚ ᱵᱷᱩᱜᱟᱹᱜ ᱟᱠᱟᱜᱼᱟ, ᱯᱟᱨᱣᱟ ᱠᱚ ᱴᱷᱚᱴᱨᱟᱣ ᱠᱟᱜᱼᱟ᱾ ᱚ ᱦᱚ, ᱚᱱᱟ ᱠᱷᱟᱹᱛᱤᱨ᱾ ᱟᱪᱪᱷᱟ, ᱟᱪᱪᱷᱟ᱾ ᱚᱱᱟ ᱡᱮᱨᱮᱲ ᱦᱟᱥᱟ ᱫᱚ ᱠᱤᱨᱤᱧ ᱟᱠᱟᱫ ᱵᱚᱱ ᱟᱵᱚ ᱥᱮ ᱢᱟ ᱠᱤᱨᱤᱧ ᱜᱮ? ᱠᱤᱨᱤᱧ ᱠᱟᱱᱟ, ᱦᱟᱱᱮ ᱠᱷᱩᱴᱟᱹ ᱵᱟᱡᱟᱨ ᱠᱷᱚᱱ᱾ ᱦᱳᱭ ᱛᱚ᱾ ᱠᱟᱠᱟ ᱛᱟᱹᱠᱤᱱ ᱱᱚᱰᱮ ᱠᱤᱱ ᱫᱩᱲᱩᱵ ᱟᱠᱟᱱᱟ, ᱟᱹᱰᱤ ᱫᱟᱭᱟ ᱨᱮᱸᱜᱮᱡ ᱜᱮ, ᱚᱱᱟ ᱚᱲᱮᱡ ᱚᱲᱮᱡ ᱜᱚᱸᱡᱤ ᱛᱮᱠᱤᱱ ᱜᱚᱸᱡᱤ ᱠᱟᱱᱟ᱾ ᱟᱨ ᱱᱚᱜᱼᱚ ᱱᱚᱰᱮ ᱱᱤᱡ ᱦᱚᱸ ᱱᱤᱡ ᱠᱟᱠᱟ, ᱦᱟᱛᱚᱢ ᱛᱟᱹᱠᱤᱱ ᱯᱟᱞᱮᱱ ᱯᱮ ᱟᱹᱜᱩ ᱞᱟᱜ ᱠᱤᱱ ᱛᱟᱦᱮᱸᱫ ᱥᱮ ᱪᱮᱫ ᱞᱮᱠᱟ? ᱜᱟᱱᱴᱷᱟᱲ ᱫᱚ ᱱᱚᱜᱼᱚᱭ ᱟᱹᱜᱩ ᱠᱤᱱᱟ ᱵᱚᱱ᱾ ᱟᱹᱜᱩ ᱠᱤᱱᱟ ᱵᱚᱱ? ᱚ ᱦᱚ᱾ ᱮᱱᱠᱷᱟᱱ ᱦᱟᱸᱜ ᱵᱮᱥ ᱨᱚᱲ ᱞᱮᱠᱟ ᱠᱷᱟᱱᱴᱟᱲ ᱯᱤᱴᱷᱟᱹ ᱵᱚᱱ ᱡᱚᱢᱟ, ᱟᱨᱦᱚᱸ ᱛᱟᱞᱮ ᱯᱤᱴᱷᱟᱹ ᱵᱚᱱ ᱡᱚᱢᱟ᱾ ᱦᱳᱭ, ᱯᱨᱟᱱ ᱦᱚᱸ ᱮᱱᱮᱡ ᱛᱟᱞᱮ, ᱛᱟᱞᱮ ᱯᱤᱴᱷᱟᱹ ᱵᱚᱱ ᱡᱚᱢᱟ᱾ ᱟᱨᱦᱚᱸ ᱦᱟᱱᱮ ᱚᱸᱰᱮ ᱠᱟᱭᱨᱟ᱾ ᱩᱠᱩᱨ ᱭᱟ? ᱦᱟᱱᱮ, ᱦᱟᱱᱮ᱾ ᱳ ᱢᱟᱭ ᱜᱚᱰ, ᱱᱚᱜᱼᱚᱭ ᱱᱤᱡ ᱠᱟᱭᱨᱟ ᱟᱨᱦᱚᱸ᱾ ᱟᱛᱨᱟ ᱵᱤᱞᱤ ᱠᱟᱱᱟ, ᱟᱛᱨᱟ ᱫᱚ ᱵᱟᱝᱟ᱾ ᱦᱳᱭ, ᱵᱤᱞᱤ ᱦᱚᱪᱚ ᱟᱵᱚᱱ ᱵᱮᱥ ᱪᱮᱦᱨᱟ, ᱟᱨ ᱤᱱᱟᱹ ᱯᱚᱨᱮ ᱵᱚᱱ ᱡᱚᱢᱟ ᱱᱟᱦᱟᱜ᱾ ᱤᱱᱟᱹᱜ ᱛᱮᱜᱮ ᱱᱟᱦᱟᱜ ᱠᱩᱢᱟᱹᱝ ᱟᱨ ᱦᱟᱛᱚᱢ ᱵᱚᱱ ᱟᱹᱜᱩ ᱠᱤᱱᱟ, ᱵᱟᱪᱮ? ᱦᱮᱸ᱾ ᱛᱚ ᱜᱟᱛᱮ ᱠᱚ, ᱛᱮᱦᱮᱧᱟᱜ ᱟᱹᱛᱩ ᱫᱤᱥᱚᱢ ᱠᱷᱚᱵᱚᱨ ᱫᱚ ᱛᱟᱵᱚᱱ ᱱᱚᱜᱼᱚ ᱱᱚᱝᱠᱟᱧ ᱞᱟᱹᱭ ᱥᱚᱫᱚᱨᱟᱜ ᱯᱮ, ᱵᱟᱪᱮ? ᱦᱮᱸ᱾ ᱛᱚ ᱜᱟᱛᱮ ᱠᱚ, ᱮᱦᱚᱵ ᱢᱮᱱᱟᱜ ᱠᱷᱟᱱ ᱢᱟ ᱢᱩᱪᱟᱹᱫ ᱦᱚᱸ ᱢᱮᱱᱟᱜ ᱜᱮᱭᱟ᱾ ᱛᱚ ᱤᱧ ᱪᱮᱫ ᱤᱧ ᱢᱮᱱ ᱠᱮᱜᱼᱟ, ᱚᱱᱟ ᱨᱮᱱᱟᱜ ᱢᱤᱱᱤᱝ ᱟᱯᱮ ᱠᱤᱪᱷᱤ ᱯᱮ ᱵᱩᱡᱷᱟᱹᱣ ᱫᱟᱲᱮᱭᱟᱜ ᱠᱟᱱ ᱜᱮᱭᱟ ᱯᱟᱞᱮᱱᱚᱜ᱾ ᱛᱚ ᱡᱩᱫᱤ ᱵᱟᱯᱮ ᱵᱩᱡᱷᱟᱹᱣ ᱠᱟᱜ ᱠᱷᱟᱱ ᱤᱧ ᱞᱟᱹᱭᱮᱜᱼᱟ᱾ ᱟᱨ ᱱᱚᱣᱟ ᱵᱷᱤᱰᱤᱭᱳ ᱨᱮᱱᱟᱜ ᱴᱟᱭᱤᱢ ᱴᱮᱵᱚᱞ ᱵᱟᱹᱭ ᱵᱟᱹᱭ ᱛᱮ ᱢᱩᱪᱟᱹᱫ ᱥᱮᱱ ᱪᱟᱪᱚ ᱥᱮᱴᱮᱨᱚᱜ ᱠᱟᱱ ᱛᱟᱵᱚᱱᱟ᱾ ᱛᱚ ᱤᱧ ᱢᱟ ᱟᱯᱮ ᱠᱚ ᱥᱟᱞᱟᱜ ᱨᱚᱯᱚᱲ ᱵᱟᱲᱟ ᱠᱟᱛᱮ ᱟᱹᱰᱤ ᱢᱚᱡᱽ ᱤᱧ ᱵᱩᱡᱷᱟᱹᱣ ᱠᱮᱜᱼᱟ᱾ ᱤᱧᱟᱹᱜ ᱵᱷᱤᱛᱟᱹᱨ ᱨᱮᱱᱟᱜ ᱡᱟᱦᱟᱸ ᱡᱟᱹᱛᱠᱤ ᱠᱟᱛᱷᱟ ᱠᱚ ᱟᱯᱮᱧ ᱥᱮᱭᱟᱨᱟᱜ ᱯᱮᱭᱟ, ᱚᱱᱟ ᱠᱚᱦᱚᱸ ᱟᱹᱰᱤ ᱢᱚᱡᱽ ᱜᱤᱧ ᱵᱩᱡᱷᱟᱹᱣ ᱠᱮᱜᱼᱟ᱾ ᱛᱚ ᱟᱯᱮ ᱪᱮᱫ ᱞᱮᱠᱟ ᱯᱮ ᱵᱩᱡᱷᱟᱹᱣ ᱠᱟᱜᱼᱟ, ᱚᱱᱟ ᱚᱵᱚᱥᱥᱳᱭ ᱠᱚᱢᱮᱱᱴ ᱨᱮ ᱵᱟᱲᱟᱭ ᱦᱚᱪᱚᱧ ᱛᱟᱵᱚᱱ ᱯᱮ᱾ ᱟᱨ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱫᱚᱦᱚ ᱠᱮᱜᱼᱟ᱾ ᱥᱟᱱᱟᱢ ᱠᱚᱜᱮ ᱟᱨ ᱫᱚᱦᱲᱟ ᱤᱧ ᱯᱟᱦᱴᱟ ᱠᱷᱚᱱᱟᱜ ᱥᱟᱹᱜᱩᱱ ᱡᱚᱦᱟᱨ᱾